ᱮᱛᱮ ᱢᱟᱹᱭ, ᱡᱩᱫᱤ ᱵᱟᱝ, ᱵᱟᱭ ᱯᱚᱴᱟᱜᱟ, ᱞᱟᱹᱜᱤᱫ ᱫᱚ ᱱᱟ ᱦᱚᱸ ᱢᱮᱱ ᱛᱚᱨᱟ ᱠᱟᱜ ᱢᱮ᱾ ᱮᱛᱮ ᱱᱟ ᱢᱟᱹᱭ᱾ ᱮᱛᱮ ᱱᱟ᱾ ᱢᱟᱹᱭ ᱱᱟ ᱢᱟᱹᱭᱩᱜ ᱠᱟᱱᱟ᱾ ᱴᱷᱤᱠ ᱜᱮᱭᱟ, ᱟᱡ ᱡᱟᱦᱟᱸ ᱥᱟᱵ ᱴᱷᱤᱠ ᱠᱟᱜ, ᱚᱱᱟ ᱜᱮ ᱴᱷᱤᱠ᱾ ᱟᱪᱪᱷᱟ, ᱟᱪᱪᱷᱟ, ᱟᱪᱪᱷᱟ᱾ ᱥᱳ, ᱱᱤᱛᱚᱝ ᱫᱚ ᱟᱵᱚ ᱥᱟᱢᱟᱝ ᱨᱮ ᱢᱮᱱᱟᱜ ᱠᱤᱱᱟ ᱢᱤᱨᱩ, ᱱᱚᱣᱟ ᱠᱷᱟᱧᱪᱟᱨ ᱢᱤᱨᱩ ᱨᱤᱱᱤᱡ ᱡᱟᱦᱟᱸᱭ ᱢᱤᱨᱩ ᱢᱮᱱᱟᱭᱟ, ᱩᱱᱠᱤᱱ, ᱟᱨ ᱚᱠᱚᱭ ᱦᱚᱸ ᱵᱟᱝᱟ, ᱩᱨᱢᱤᱞᱟ ᱢᱟᱨᱰᱤ᱾ ᱟᱨ ᱟᱹᱰᱤ ᱫᱤᱱ ᱠᱷᱚᱱ ᱟᱯᱮ ᱠᱚᱣᱟᱜ ᱮᱠᱥᱯᱮᱠᱴᱮᱥᱚᱱ ᱛᱟᱦᱮᱸ ᱞᱮᱱᱟ ᱡᱮ ᱩᱨᱢᱤᱞᱟ ᱢᱟᱨᱰᱤ ᱩᱱᱟᱹᱜ ᱱᱟᱯᱟᱭ ᱮᱠᱴᱤᱝᱟ, ᱛᱚ ᱯᱷᱩᱞ ᱞᱮᱱᱛᱷ ᱢᱩᱵᱷᱤ ᱨᱮ ᱠᱟᱹᱢᱤ ᱢᱟᱭ, ᱟᱨ ᱢᱩᱵᱷᱤ ᱠᱚᱨᱮ ᱢᱟ ᱛᱟᱞᱟᱨᱮ ᱠᱟᱹᱢᱤ ᱟᱠᱟᱫ ᱜᱮᱭᱟ, ᱵᱟᱴ ᱚᱠᱟ ᱢᱩᱵᱷᱤ ᱦᱚᱸ ᱛᱟᱭ ᱟᱹᱣᱨᱤ ᱨᱤᱞᱤᱡᱚᱜᱼᱟ ᱯᱟᱞᱮ, ᱠᱤᱪᱷᱩ ᱠᱤᱪᱷᱩ ᱯᱟᱨᱴ ᱮ ᱠᱟᱹᱢᱤ ᱠᱟᱱ ᱛᱟᱦᱮᱸᱫ᱾ ᱛᱚ ᱟᱢ ᱱᱤᱛᱚᱝ ᱯᱷᱩᱞ ᱢᱩᱵᱷᱤ ᱨᱮ ᱠᱟᱹᱢᱤ ᱠᱟᱛᱮ ᱪᱮᱫ ᱞᱮᱠᱟᱢ ᱵᱩᱡᱷᱟᱹᱣᱟ? ᱟᱨ ᱩᱱᱟᱹᱜ ᱢᱟᱨᱟᱝ ᱚᱯᱚᱨᱪᱩᱱᱤᱴᱤ ᱮᱢ ᱟᱠᱟᱫ ᱢᱮᱭᱟ ᱥᱳᱱᱟᱢᱚᱱᱤ ᱯᱨᱚᱰᱟᱠᱥᱚᱱ, ᱟᱢ ᱪᱮᱛᱟᱱ ᱨᱮ ᱯᱟᱹᱛᱭᱟᱹᱣ ᱦᱤᱡᱩᱜ ᱠᱟᱱᱟ ᱢᱩᱵᱷᱤᱢ ᱥᱩᱴ ᱮᱜᱼᱟ? ᱢᱟᱲᱟᱝ ᱢᱟ ᱡᱟᱦᱟᱸ ᱥᱳᱱᱟᱢᱚᱱᱤ ᱯᱨᱚᱰᱟᱠᱥᱚᱱ ᱠᱚᱞ ᱞᱮᱜᱼᱟᱭ ᱯᱷᱟᱥᱴ ᱴᱟᱭᱤᱢ, ᱛᱚ ᱚᱱᱟ ᱞᱟᱹᱭ ᱠᱮᱜᱼᱟᱭ ᱠᱷᱟᱧᱪᱟᱨ ᱢᱤᱨᱩ ᱚᱱᱟ ᱨᱤᱢᱮᱠ ᱦᱩᱭᱩᱜᱼᱟ᱾ ᱛᱚ ᱚᱱᱟ ᱠᱟᱹᱴᱤᱡ, ᱢᱚᱛᱞᱚᱵ ᱤᱧ ᱵᱚᱛᱚᱨ ᱜᱮ ᱵᱩᱡᱷᱟᱹᱣ ᱠᱮᱜ ᱤᱧ, ᱢᱚᱛᱞᱚᱵ ᱯᱷᱟᱥᱴ ᱢᱟᱲᱟᱝ ᱡᱚ ᱠᱷᱟᱧᱪᱟᱨ ᱢᱤᱨᱩ ᱛᱟᱦᱮᱸ ᱞᱮᱱᱟ, ᱚᱱᱟ ᱟᱹᱰᱤ ᱥᱩᱯᱟᱨ ᱦᱤᱴ ᱵᱞᱚᱠᱵᱟᱥᱴᱟᱨ ᱢᱩᱵᱷᱤ ᱛᱟᱦᱮᱸ ᱞᱮᱱᱟ᱾ ᱟᱨ ᱚᱱᱟ ᱥᱟᱶᱛᱮ ᱱᱚᱣᱟ ᱨᱤᱢᱮᱠ ᱦᱩᱭ ᱞᱮᱠᱷᱟᱱ ᱟᱨ ᱤᱧ ᱢᱟ ᱵᱷᱟᱜᱮ ᱛᱮ ᱨᱚᱲ ᱫᱚ ᱵᱟᱹᱧ ᱵᱟᱲᱟᱭᱟ ᱥᱮ᱾ ᱛᱚ ᱚᱱᱟ ᱠᱷᱟᱹᱛᱤᱨ ᱠᱟᱹᱴᱤᱡ ᱵᱚᱛᱚᱨ ᱜᱮ ᱛᱟᱦᱮᱸ ᱞᱮᱱᱟ, ᱪᱮᱫ ᱞᱮᱠᱟᱧ ᱠᱚᱨᱟᱜᱼᱟ, ᱨᱚᱲ ᱫᱟᱲᱮᱭᱟᱜ ᱟᱹᱧ ᱥᱮ ᱵᱟᱝ ᱜᱮ᱾ ᱟᱨ ᱡᱟᱦᱟᱸ ᱠᱷᱟᱧᱪᱟᱨ ᱢᱤᱨᱩᱣᱟᱜ ᱡᱟᱦᱟᱸ ᱯᱩᱨᱟᱹ ᱥᱴᱳᱨᱤ ᱞᱟᱭᱤᱱ ᱪᱟᱞᱟᱜ ᱠᱟᱱᱟ, ᱯᱩᱨᱟᱹ ᱤᱧ ᱢᱤᱨᱩ ᱫᱚ ᱤᱧ ᱠᱟᱹᱱᱟᱹᱧ ᱥᱮ, ᱛᱚ ᱤᱧ ᱪᱮᱛᱟᱱ ᱨᱮ ᱪᱟᱞᱟᱜ ᱠᱟᱱᱟ᱾ ᱟᱪᱪᱷᱟ, ᱟᱪᱪᱷᱟ᱾ ᱛᱚ ᱮᱱᱠᱷᱟᱱ ᱥᱩᱴᱤᱝ ᱯᱚᱨᱮ ᱟᱹᱰᱤ ᱱᱟᱯᱟᱭ ᱦᱩᱭ ᱟᱠᱟᱱᱟ ᱡᱚᱛᱚ ᱥᱩᱴ ᱠᱚ᱾ ᱟᱨ ᱟᱹᱰᱤ ᱟᱹᱰᱤ ᱥᱟᱨᱦᱟᱣ ᱥᱳᱱᱟᱢᱚᱱᱤ ᱯᱨᱚᱰᱟᱠᱥᱚᱱ, ᱟᱨ ᱤᱧ ᱪᱮᱛᱟᱱ ᱨᱮ ᱟᱹᱰᱤ ᱵᱷᱚᱨᱥᱟ ᱠᱟᱛᱮ ᱟᱹᱜᱩ ᱠᱮᱜᱼᱟ ᱠᱚ, ᱢᱚᱛᱞᱚᱵ ᱟᱞᱵᱟᱢ ᱢᱟ ᱠᱚᱨᱟᱣ ᱠᱮᱜ ᱩᱱᱠᱩ, ᱠᱚᱨᱟᱣ ᱞᱮᱜ ᱟᱹᱰᱤ ᱜᱟᱱ᱾ ᱟᱨ ᱱᱤᱛᱚᱜ ᱢᱩᱵᱷᱤ ᱦᱚᱸ ᱚᱯᱷᱟᱨ ᱠᱮᱜᱼᱟ ᱠᱚ, ᱟᱹᱰᱤ ᱵᱷᱚᱨᱥᱟ ᱛᱮ ᱤᱧ ᱨᱚᱲ ᱵᱟᱹᱧ ᱜᱟᱱ ᱨᱮᱦᱚᱸ ᱩᱱᱠᱩ ᱵᱷᱚᱨᱥᱟ ᱠᱟᱛᱮ ᱟᱹᱜᱩ ᱠᱮᱫᱮᱭᱟ ᱠᱚ᱾ ᱛᱚ ᱟᱹᱰᱤ ᱟᱹᱰᱤ ᱥᱟᱨᱦᱟᱣ᱾ ᱛᱚ ᱩᱱᱠᱩ ᱚᱱᱠᱟ ᱦᱚᱸ ᱵᱷᱚᱨᱥᱟ ᱦᱚᱸ ᱫᱚᱦᱚ ᱠᱮᱜ ᱟᱹᱧ, ᱪᱮᱫᱟᱜ ᱥᱮ ᱟᱹᱰᱤ ᱜᱟᱱ ᱦᱚᱸ ᱥᱚᱴ ᱪᱟᱞᱟᱣ ᱮᱱᱟ, ᱱᱤᱛᱚᱜ ᱯᱩᱨᱟᱹ ᱟᱹᱰᱤ ᱵᱷᱟᱹᱜᱤ ᱜᱮ ᱪᱟᱞᱟᱣ ᱠᱟᱱᱟ᱾ ᱛᱚ ᱟᱨ ᱥᱟᱱᱛᱟᱲ ᱨᱚᱲ ᱦᱚᱸ ᱟᱹᱰᱤ ᱜᱟᱱ ᱪᱮᱫ ᱠᱮᱜ ᱟᱹᱧ ᱱᱚᱰᱮ ᱦᱮᱡ ᱠᱟᱛᱮ᱾ ᱟᱨ ᱠᱤᱪᱷᱩ ᱠᱤᱪᱷᱩ ᱢᱚᱛᱞᱚᱵ ᱨᱚᱲ ᱫᱟᱲᱮᱭᱟᱜ ᱠᱟᱹᱱᱟᱹᱧ᱾ ᱟᱨ ᱴᱷᱤᱠ ᱜᱮᱭᱟ, ᱟᱹᱰᱤ ᱵᱷᱟᱹᱜᱤ ᱜᱮ ᱪᱟᱞᱟᱣ ᱠᱟᱱᱟᱭ, ᱥᱴᱳᱨᱤ ᱞᱟᱭᱤᱱ ᱦᱚᱸ ᱟᱹᱰᱤ ᱵᱷᱟᱹᱜᱤ ᱜᱮ ᱢᱮᱱᱟᱜᱼᱟ᱾ ᱟᱨ ᱨᱟᱡᱮᱱᱫᱨᱚ ᱥᱚᱨᱮᱱ ᱛᱟᱠᱚ ᱡᱟᱦᱟᱸ ᱴᱤᱢ ᱢᱮᱢᱵᱟᱨ ᱠᱚ ᱢᱮᱱᱟᱜ ᱠᱚᱣᱟ ᱡᱷᱚᱛᱚ, ᱯᱟᱨᱟᱱᱫᱟ ᱟᱨ ᱥᱚᱧᱡᱩ ᱵᱷᱟᱭ, ᱡᱷᱚᱛᱚ ᱦᱚᱲ ᱥᱟᱯᱳᱨᱴ ᱠᱟᱱᱟ ᱠᱚ, ᱢᱚᱛᱞᱚᱵ ᱥᱟᱯᱳᱨᱴᱤᱝ ᱠᱟᱱᱟ ᱠᱚ, ᱪᱮᱫᱟᱜ ᱥᱮ ᱨᱚᱲ ᱵᱟᱠᱷᱨᱟ, ᱞᱮᱝᱜᱩᱭᱮᱡᱽ ᱠᱷᱟᱹᱛᱤᱨ ᱛᱮᱜᱮ᱾ ᱛᱚ ᱚᱱᱟᱜᱮ ᱥᱟᱨᱦᱟᱣ ᱜᱮ᱾ ᱟᱪᱪᱷᱟ, ᱢᱤᱫ ᱠᱳ ᱟᱨᱴᱤᱥᱴ ᱪᱮᱫ ᱞᱮᱠᱟᱭ, ᱛᱤᱱᱟᱹᱜ ᱠᱳᱚᱯᱟᱨᱮᱴᱤᱵᱷ ᱥᱚᱛᱭᱚᱢ? ᱠᱳ ᱟᱨᱴᱤᱥᱴ ᱦᱚᱸ ᱟᱹᱰᱤ ᱵᱷᱟᱹᱜᱤ ᱜᱮ ᱮᱠᱴᱤᱝ ᱟᱭ, ᱟᱨ ᱩᱱᱤ ᱦᱚᱸ ᱡᱟᱹᱥᱛᱤ, ᱢᱚᱛᱞᱚᱵ ᱟᱹᱰᱤ ᱠᱨᱤᱴᱤᱠᱟᱞ ᱥᱤᱱ ᱦᱚᱸ ᱢᱮᱱᱟᱜᱼᱟ ᱩᱱᱤᱭᱟᱜ ᱦᱚᱸ᱾ ᱩᱱᱤ ᱦᱚᱸ ᱟᱹᱰᱤ ᱵᱷᱟᱹᱜᱤ ᱜᱮ ᱠᱟᱹᱢᱤ ᱟᱭ᱾ ᱟᱨ ᱠᱳ ᱟᱨᱴᱤᱥᱴ ᱫᱚ ᱵᱟᱲᱟᱭ ᱜᱮᱭᱟᱵᱚᱱ ᱥᱚᱛᱭᱚᱢ ᱥᱩᱱᱫᱚᱨ ᱢᱮᱱᱟᱜᱼᱟ, ᱛᱚ ᱟᱹᱰᱤ ᱵᱷᱟᱹᱜᱤ ᱦᱩᱭ ᱟᱠᱟᱱᱟ᱾ ᱟᱪᱪᱷᱟ, ᱤᱧ ᱛᱮᱦᱮᱧ ᱯᱷᱟᱥᱴ ᱴᱟᱭᱤᱢ ᱛᱟᱭ ᱤᱧ ᱮᱠᱴᱤᱝ ᱤᱧ ᱧᱮᱞᱮᱫ ᱛᱟᱦᱮᱸᱫ, ᱢᱟᱱᱮ ᱠᱤᱪᱷᱩ ᱜᱟᱱ ᱣᱟᱨᱰᱤᱝᱥ ᱫᱚ ᱢᱤᱥᱤᱝᱚᱜ ᱠᱟᱱ ᱛᱟᱦᱮᱸᱫ, ᱵᱟᱴ ᱯᱩᱨᱟᱹ ᱰᱟᱭᱞᱚᱜ, ᱩᱱᱟᱹᱜ ᱰᱷᱮᱨ ᱰᱟᱭᱞᱚᱜ ᱪᱮᱫ ᱞᱮᱠᱟ ᱨᱮ ᱩᱭᱦᱟᱹᱨᱮᱜᱼᱟ, ᱤᱧ ᱢᱟ ᱛᱤᱥ ᱦᱚᱸ ᱩᱱᱟᱹᱜ ᱰᱷᱮᱨ ᱰᱟᱭᱞᱚᱜ ᱛᱟᱭ ᱵᱟᱹᱧ ᱟᱸᱡᱚᱢ ᱞᱮᱫᱟ᱾ ᱯᱩᱨᱟᱹ ᱰᱟᱭᱞᱚᱜ ᱢᱚᱛᱞᱚᱵ ᱯᱩᱨᱟᱹ ᱮᱠ ᱯᱚᱨᱫᱟ, ᱫᱳ ᱯᱚᱨᱫᱟ, ᱴᱩ ᱯᱮᱯᱟᱨ, ᱚᱱᱟ ᱟᱹᱰᱤ ᱢᱟᱨᱟᱝ ᱢᱟᱨᱟᱝ ᱰᱟᱭᱞᱚᱜ ᱠᱚ ᱢᱮᱱᱟᱜᱼᱟ᱾ ᱮᱱᱛᱮ ᱨᱮᱦᱚᱸ ᱰᱟᱭᱨᱮᱠᱴᱚᱨ ᱟᱨ ᱡᱟᱦᱟᱸ ᱠᱮᱢᱮᱨᱟᱢᱮᱱ ᱠᱚ, ᱩᱱᱠᱩ ᱟᱹᱰᱤ ᱜᱟᱱ ᱥᱟᱯᱳᱨᱴ ᱮᱢᱟᱭ ᱠᱟᱱᱟ ᱠᱚ, ᱥᱚᱢᱡᱷᱟᱹᱣᱮ ᱠᱟᱱᱟ ᱠᱚ ᱠᱤᱪᱷᱩ ᱜᱟᱱ ᱡᱤᱱᱤᱥ᱾ ᱦᱳᱭ᱾ ᱟᱪᱪᱷᱟ, ᱛᱚ ᱟᱢ ᱚᱰᱤᱭᱮᱱᱥ ᱪᱮᱫ ᱮᱢ ᱢᱮᱛᱟ ᱠᱚᱣᱟ ᱟᱢ? ᱚᱰᱤᱭᱮᱱᱥ ᱜᱮ ᱚᱱᱟᱜᱮ, ᱡᱷᱚᱛᱚ ᱚᱰᱤᱭᱮᱱᱥ ᱢᱟ ᱚᱱᱠᱟ ᱜᱮ᱾ ᱡᱟᱦᱟᱸ ᱰᱟᱭᱞᱚᱜ ᱠᱚ ᱢᱮᱱᱟᱜᱼᱟ, ᱚᱱᱟ ᱤᱫᱤ ᱠᱟᱛᱮ, ᱢᱟᱱᱮ ᱯᱷᱟᱥᱴ ᱴᱟᱭᱤᱢ ᱟᱢ ᱰᱟᱭᱞᱚᱜ ᱰᱮᱞᱤᱵᱷᱟᱨᱤᱭᱮᱫᱼᱟᱢ, ᱪᱮᱫ ᱞᱮᱠᱟ ᱵᱩᱡᱷᱟᱹᱣᱮᱫᱼᱟᱢ? ᱟᱨ ᱩᱱᱟᱹᱜ ᱢᱟᱨᱮ ᱟᱨ ᱩᱱᱟᱹᱜ ᱥᱩᱯᱟᱨᱦᱤᱴ ᱢᱩᱵᱷᱤ ᱠᱟᱱᱟ᱾ ᱟᱨ ᱮᱠᱪᱩᱭᱮᱞᱤ ᱱᱚᱣᱟ ᱡᱟᱦᱟᱸ ᱥᱴᱳᱨᱤ ᱟᱨ ᱰᱟᱭᱞᱚᱜ ᱠᱚ ᱢᱮᱱᱟᱜᱼᱟ, ᱟᱹᱰᱤ ᱢᱚᱛᱞᱚᱵ ᱥᱟᱫᱟ ᱨᱮᱭᱟᱜ ᱰᱟᱭᱞᱚᱜ ᱠᱚ ᱢᱮᱱᱟᱜᱼᱟ, ᱛᱚ ᱚᱱᱟ ᱦᱤᱥᱟᱹᱵ ᱛᱮ ᱤᱧ ᱞᱟᱹᱜᱤᱫ ᱟᱹᱰᱤ ᱜᱟᱱ ᱯᱨᱚᱵᱞᱮᱢ ᱦᱩᱭ ᱞᱮᱱᱟ, ᱪᱮᱫᱟᱜ ᱥᱮ ᱤᱧ ᱢᱟ ᱞᱮᱝᱜᱩᱭᱮᱡᱽ ᱨᱮ ᱮᱠ ᱡᱟᱹᱥᱛᱤ ᱢᱟᱨᱟᱝ ᱯᱨᱚᱵᱞᱮᱢ ᱚᱱᱟ ᱞᱮᱝᱜᱩᱭᱮᱡᱽ ᱨᱮᱫᱚ᱾ ᱟᱨ ᱚᱱᱟᱛᱮ ᱢᱟᱨᱮ ᱞᱮᱝᱜᱩᱭᱮᱡᱽ ᱨᱮᱦᱚᱸ ᱟᱹᱰᱤ ᱜᱟᱱ ᱯᱨᱚᱵᱞᱮᱢ ᱦᱩᱭ ᱞᱮᱱᱟ᱾ ᱟᱨ ᱡᱟᱦᱟᱸ ᱯᱷᱟᱥᱴ ᱴᱟᱭᱤᱢ ᱦᱮᱡ ᱞᱮᱱᱟᱹᱧ ᱱᱚᱣᱟ ᱢᱚᱛᱞᱚᱵ ᱣᱟᱨᱠᱥᱚᱯ ᱞᱟᱹᱜᱤᱫ, ᱟᱨ ᱤᱧ ᱢᱟ ᱴᱷᱤᱠ ᱥᱮ ᱵᱟᱹᱧ ᱨᱚᱲ ᱫᱟᱲᱮᱭᱟᱜ ᱛᱟᱦᱮᱸ ᱞᱮᱱᱟᱹᱧ, ᱟᱨ ᱚᱱᱟ ᱦᱤᱥᱟᱹᱵ ᱛᱮ ᱦᱤᱱᱫᱤ ᱛᱮ ᱚᱞ ᱞᱮᱱᱟ, ᱟᱨ ᱦᱤᱱᱫᱤ ᱢᱟ ᱟᱞᱮ ᱩᱲᱤᱥᱥᱟ ᱦᱚᱲ ᱢᱟ ᱩᱲᱤᱭᱟ ᱛᱮᱜᱮ, ᱢᱚᱛᱞᱚᱵ ᱯᱟᱲᱦᱟᱣ ᱦᱚᱸ ᱯᱨᱚᱵᱞᱮᱢ ᱜᱮᱭᱟ᱾ ᱛᱚ ᱚᱱᱟ ᱦᱤᱥᱟᱹᱵ ᱛᱮ ᱩᱱᱠᱩ ᱠᱚ ᱞᱟᱹᱭ ᱠᱤᱧ, ᱟᱨ ᱟᱹᱵᱤᱱ ᱯᱟᱲᱦᱟᱣ ᱠᱟᱛᱮ ᱞᱟᱹᱭ ᱵᱤᱱ ᱟᱨ ᱤᱧ ᱩᱲᱤᱭᱟ ᱛᱮ ᱚᱞᱟ᱾ ᱛᱚᱵᱮ ᱚᱱᱟ ᱦᱤᱥᱟᱹᱵ ᱛᱮ ᱤᱧ ᱩᱲᱤᱭᱟ ᱛᱮ ᱚᱞ ᱯᱚᱨᱮ ᱚᱱᱟ ᱯᱩᱨᱟᱹ ᱨᱳᱡᱽ ᱨᱳᱡᱽ ᱢᱚᱛᱞᱚᱵ ᱰᱮᱞᱤ ᱜᱮ ᱨᱤᱦᱟᱨᱥᱟᱞ ᱠᱮᱜ ᱤᱧ ᱞᱮᱝᱜᱩᱭᱮᱡᱽ ᱨᱮ ᱟᱹᱰᱤ ᱜᱟᱱ, ᱢᱚᱛᱞᱚᱵ ᱢᱮᱦᱱᱚᱛ ᱦᱩᱭ ᱞᱮᱱᱟ᱾ ᱟᱨ ᱢᱟᱱᱮ ᱡᱷᱚᱛᱚ ᱦᱚᱲ ᱢᱟ ᱚᱱᱠᱟ ᱜᱮ ᱵᱷᱟᱹᱵᱤ ᱞᱮᱭᱟ ᱠᱚ ᱤᱧ ᱵᱟᱹᱧ ᱜᱟᱱᱚᱜᱼᱟ ᱯᱟᱞᱮ, ᱞᱮᱝᱜᱩᱭᱮᱡᱽ ᱨᱚᱲ ᱯᱨᱚᱵᱞᱮᱢ ᱠᱟᱱᱟ, ᱛᱚ ᱩᱱᱤ ᱪᱮᱫ ᱞᱮᱠᱟ ᱮᱠᱴᱤᱝ ᱟᱭ᱾ ᱟᱨ ᱚᱱᱟ ᱦᱤᱥᱟᱹᱵ ᱛᱮ ᱯᱨᱚᱰᱭᱩᱥᱚᱨ ᱦᱚᱸ ᱩᱱᱠᱤᱱ ᱯᱟᱹᱛᱭᱟᱹᱣ ᱠᱚ ᱫᱚᱦᱚ ᱞᱮᱭᱟ ᱠᱚ, ᱟᱨ ᱩᱱᱤ ᱫᱚ ᱜᱟᱱᱚᱜ ᱟᱭ, ᱠᱟᱹᱴᱤᱡ ᱥᱟᱯᱳᱨᱴ ᱮᱢ ᱞᱮᱱᱟ, ᱛᱚ ᱚᱱᱟ ᱦᱤᱥᱟᱹᱵ ᱛᱮ᱾ ᱟᱨ ᱰᱤᱨᱮᱠᱴᱚᱨ ᱥᱟᱨ ᱦᱚᱸ ᱟᱹᱰᱤᱜᱟᱱ ᱥᱟᱯᱳᱨᱴ ᱮᱢ ᱠᱮᱜᱼᱟ ᱠᱚ, ᱡᱟᱥ ᱦᱤᱥᱟᱹᱵ ᱛᱮ ᱦᱚᱸ᱾ ᱡᱚᱛᱚ ᱦᱚᱲ ᱜᱮ, ᱡᱟᱦᱟᱸ ᱵᱟᱵᱟ ᱦᱚᱲ ᱠᱚ ᱢᱮᱱᱟᱜ ᱠᱚᱣᱟ, ᱟᱭᱳ ᱦᱚᱲ ᱠᱚ ᱢᱮᱱᱟᱜ ᱠᱚᱣᱟ, ᱡᱚᱛᱚ ᱦᱚᱲ ᱥᱟᱯᱳᱨᱴ ᱠᱮᱜᱼᱟ ᱠᱚ᱾ ᱛᱟᱨᱯᱚᱨᱮ ᱟᱨ ᱱᱤᱛᱚᱜ ᱢᱟ ᱟᱫᱷᱟ ᱥᱩᱴᱤᱝ ᱦᱩᱭᱮᱱᱟ, ᱟᱨ ᱱᱤᱛᱚᱜ ᱢᱟ ᱤᱧ ᱪᱮᱛᱟᱱ ᱨᱮ ᱟᱹᱰᱤ ᱜᱟᱱ ᱟᱥᱟ ᱠᱚ ᱫᱚᱦᱚ ᱞᱮᱜᱼᱟ ᱡᱮ ᱢᱩᱵᱷᱤ ᱵᱟᱠᱷᱨᱟ ᱜᱮ᱾ ᱟᱨ ᱮᱠᱴᱤᱝ ᱢᱟ ᱟᱯᱮ ᱡᱚᱛᱚ ᱦᱚᱲ ᱵᱟᱲᱟᱭ ᱜᱮᱭᱟᱵᱤᱱ ᱮᱠᱴᱤᱝ ᱪᱮᱫ ᱞᱮᱠᱟᱧ ᱠᱚᱨᱟᱜᱼᱟ᱾ ᱛᱚ ᱤᱧᱟᱹᱜ ᱦᱚᱸ ᱮᱠᱴᱤᱝ ᱫᱚ ᱠᱚᱢᱯᱨᱳᱢᱟᱭᱤᱡᱽ ᱫᱚ ᱛᱤᱥ ᱦᱚᱸ ᱵᱟᱹᱧ ᱠᱚᱨᱟᱣ ᱟᱠᱟᱫᱼᱟ᱾ ᱛᱚ ᱚᱱᱟ ᱦᱤᱥᱟᱹᱵ ᱛᱮ ᱢᱩᱵᱷᱤ ᱟᱯᱮ ᱞᱟᱹᱜᱤᱫ ᱜᱮ ᱤᱧ ᱤᱫᱤ ᱠᱟᱛᱮ ᱦᱤᱡᱩᱜ ᱠᱟᱹᱱᱟᱹᱧ᱾ ᱛᱚ ᱟᱯᱮ ᱡᱚᱛᱚ ᱦᱚᱲ ᱠᱚᱯᱟᱨᱮᱴ ᱛᱟᱦᱮᱱ ᱢᱟ᱾ ᱟᱨ ᱚᱱᱠᱟᱜᱮ ᱱᱚᱣᱟ ᱢᱩᱵᱷᱤ ᱠᱷᱟᱧᱪᱟᱨ ᱢᱤᱨᱩ ᱦᱩᱭᱮᱱᱟ, ᱟᱨ ᱱᱮᱠᱥᱴ ᱢᱩᱵᱷᱤ ᱢᱚᱛᱞᱚᱵ ᱠᱚᱨᱟᱣ ᱠᱟᱛᱮ ᱟᱯᱮ ᱡᱚᱛᱚ ᱦᱚᱲ ᱥᱟᱢᱟᱝ ᱨᱮ ᱟᱹᱜᱩᱭᱟᱹᱧ᱾ ᱛᱚ ᱚᱱᱟᱜᱮ ᱟᱯᱮᱭᱟᱜ ᱠᱚᱯᱟᱨᱮᱴ ᱛᱟᱦᱮᱱ ᱢᱟ᱾ ᱟᱪᱪᱷᱟ, ᱴᱷᱤᱠ ᱜᱮᱭᱟ᱾ ᱛᱚᱵᱮ ᱠᱷᱟᱱ ᱡᱟᱦᱟᱸ ᱥᱳᱱᱟᱢᱚᱱᱤ ᱯᱨᱚᱰᱟᱠᱥᱚᱱ ᱯᱨᱮᱡᱮᱱᱴ ᱠᱷᱟᱧᱪᱟᱨ ᱢᱤᱨᱩ ᱦᱤᱡᱩᱜ ᱠᱟᱱᱟ ᱱᱟᱦᱟᱜ, ᱟᱨ ᱩᱨᱢᱤᱞᱟ ᱛᱟᱯᱮ ᱦᱤᱡᱩᱜ ᱠᱟᱱᱟᱭ ᱱᱟᱦᱟᱜ᱾ ᱛᱟᱺᱜᱤ ᱨᱮ ᱛᱟᱦᱮᱱ ᱯᱮ, ᱟᱹᱰᱤ ᱞᱚᱜᱚᱱ ᱱᱚᱣᱟ ᱢᱩᱵᱷᱤ ᱨᱤᱞᱤᱡᱚᱜᱼᱟ ᱱᱟᱦᱟᱜ᱾ ᱥᱳ ᱟᱹᱰᱤ ᱟᱹᱰᱤ ᱥᱟᱨᱦᱟᱣ ᱟᱢ ᱦᱚᱸ᱾ ᱛᱟᱺᱜᱤ ᱯᱮ᱾ ᱦᱮᱸ᱾ ᱢᱟ ᱛᱚᱵᱮ ᱠᱷᱟᱱ ᱡᱚᱦᱟᱨ᱾ ᱴᱷᱤᱠ ᱜᱮᱭᱟ, ᱡᱚᱦᱟᱨ᱾